ᱢᱟᱱᱮ ᱱᱚᱝᱠᱟᱱ ᱪᱮᱫ ᱡᱤᱱᱤᱥ ᱫᱚ ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱜᱼᱟ, ᱢᱮᱱᱠᱷᱟᱱ ᱦᱤᱞᱟᱹᱣ ᱫᱚ ᱵᱟᱝ ᱦᱤᱞᱟᱹᱜᱼᱟ? ᱟᱢ ᱢᱟᱲᱟᱝ ᱨᱮᱫᱚ ᱪᱮᱫ ᱢᱮᱱᱟᱜᱼᱟ? ᱥᱟᱱᱟᱢ ᱠᱚ ᱡᱚᱦᱟᱨ ᱜᱮ᱾ ᱱᱚᱣᱟ ᱛᱮᱦᱮᱧ ᱥᱮᱴᱮᱨ ᱦᱩᱭ ᱠᱟᱱᱟ ᱜᱚᱨᱩᱲᱯᱟᱥᱟ ᱡᱚᱜᱚᱱᱱᱟᱛᱷ ᱵᱮᱛᱚᱴᱤ ᱟᱛᱳ ᱨᱮ᱾ ᱱᱚᱰᱮ ᱛᱟᱢᱥᱟ ᱪᱟᱹᱞᱩ ᱟᱠᱟᱱᱟ᱾ ᱟᱨ ᱱᱚᱣᱟ ᱛᱟᱢᱥᱟ ᱨᱮ ᱢᱤᱫ ᱵᱟᱨ ᱦᱚᱲ ᱵᱚᱱ ᱠᱩᱞᱤ ᱧᱚᱜ ᱞᱮᱠᱚ ᱜᱮ, ᱡᱟᱦᱟᱸ ᱠᱤ ᱟᱵᱚ ᱵᱟᱲᱟᱭ ᱡᱚᱝ ᱟᱹᱰᱤ ᱞᱟᱹᱠᱛᱤ, ᱚᱱᱟ ᱤᱫᱤ ᱠᱟᱛᱮ ᱢᱤᱫ ᱵᱟᱨ ᱯᱚᱫ ᱵᱚᱱ ᱠᱩᱞᱤ ᱧᱚᱜ ᱠᱚᱣᱟ᱾ ᱛᱚ ᱫᱮᱞᱟ ᱵᱚᱱ ᱩᱱᱠᱩ ᱢᱟᱹᱭ ᱜᱤᱫᱽᱨᱟᱹ ᱴᱷᱮᱱ ᱫᱮᱞᱟ ᱵᱚᱱ ᱠᱩᱞᱤ ᱧᱚᱜ ᱞᱮᱠᱚ ᱜᱮ, ᱫᱮᱞᱟ ᱵᱚᱱ᱾ ᱟᱪᱪᱷᱟ ᱵᱤᱴᱤ, ᱢᱤᱫᱴᱟᱝ ᱠᱩᱠᱞᱤ ᱟᱯᱮ ᱴᱷᱮᱱ ᱛᱟᱦᱮᱸ ᱠᱟᱱᱟ, ᱱᱚᱝᱠᱟᱱ ᱪᱮᱫ ᱡᱤᱱᱤᱥ ᱫᱚ ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱜᱼᱟ, ᱢᱮᱱᱠᱷᱟᱱ ᱦᱤᱞᱟᱹᱣ ᱫᱚ ᱵᱟᱝ ᱦᱤᱞᱟᱹᱜᱼᱟ? ᱠᱚᱞ᱾ ᱪᱮᱫ? ᱠᱚᱞ᱾ ᱠᱚᱞ? ᱦᱳᱭ᱾ ᱠᱤᱱᱛᱩ ᱚᱱᱟ ᱫᱚᱵᱚᱱ ᱧᱮᱧᱟᱢᱟ, ᱠᱚᱞ ᱨᱮᱱᱟᱜ ᱵᱟᱵᱚᱱ ᱧᱮᱧᱟᱢᱟ᱾ ᱚᱱᱟ ᱫᱚ ᱵᱤᱴᱤ ᱱᱚᱛᱮ ᱪᱮᱫ ᱡᱤᱱᱤᱥ ᱱᱚᱝᱠᱟ ᱢᱮᱱᱟᱜᱼᱟ, ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱜᱼᱟ? ᱵᱟᱰᱟᱭ ᱜᱮᱭᱟ ᱯᱮ ᱚᱱᱟ? ᱦᱳᱭ᱾ ᱦᱳᱭ᱾ ᱢᱤᱫ ᱴᱷᱮᱱ ᱠᱷᱚᱱ ᱟᱨ ᱢᱤᱫ ᱴᱷᱮᱱ ᱦᱚᱭ ᱢᱟ ᱦᱤᱞᱟᱹᱜ ᱜᱮᱭᱟ, ᱵᱟᱰᱟᱭ ᱧᱟᱢ ᱵᱚᱱ ᱦᱚᱭ ᱦᱤᱡᱩᱜ ᱠᱟᱱᱟ, ᱠᱤᱝᱵᱟ ᱢᱮᱫ ᱛᱮ ᱵᱟᱵᱚᱱ ᱧᱮᱧᱟᱢ ᱫᱟᱲᱮᱭᱟᱜᱼᱟ᱾ ᱵᱟᱞᱮ ᱞᱟᱹᱭ ᱫᱟᱲᱮᱭᱟᱜᱼᱟ᱾ ᱢᱟ᱾ ᱵᱟᱞᱮ ᱞᱟᱹᱭ ᱫᱟᱲᱮᱭᱟᱜᱼᱟ᱾ ᱟᱹᱵᱤᱱ ᱞᱟᱹᱭ ᱵᱤᱱ᱾ ᱪᱮᱫ ᱱᱚᱝᱠᱟᱱᱟᱜ ᱫᱚ ᱱᱚᱰᱮ ᱠᱷᱚᱱ ᱦᱟᱸᱰᱮ ᱪᱟᱞᱟᱜᱼᱟ, ᱢᱮᱱᱠᱷᱟᱱ ᱦᱤᱞᱟᱹᱣ ᱫᱚ ᱵᱟᱝ ᱦᱤᱞᱟᱹᱜᱼᱟ? ᱟᱹᱵᱤᱱ ᱵᱟᱲᱟᱭᱟ, ᱱᱩᱠᱤᱱ ᱵᱟᱲᱟᱭᱟ, ᱵᱮᱥ ᱴᱷᱤᱠ᱾ ᱪᱮᱫ ᱡᱤᱱᱤᱥ ᱢᱮᱱᱟᱜᱼᱟ ᱱᱚᱰᱮ ᱠᱷᱚᱱ ᱦᱟᱸᱰᱮ ᱪᱟᱞᱟᱜᱼᱟ, ᱱᱚᱰᱮ ᱠᱷᱚᱱ ᱦᱟᱸᱰᱮ ᱪᱟᱞᱟᱜᱼᱟ, ᱦᱤᱞᱟᱹᱣ ᱫᱚ ᱵᱟᱝ ᱦᱤᱞᱟᱹᱜᱼᱟ? ᱦᱤᱞᱟᱹᱜ ᱜᱮᱭᱟ᱾ ᱵᱟᱝ, ᱵᱟᱝ ᱦᱤᱞᱟᱹᱜᱼᱟ, ᱵᱟᱝ ᱦᱤᱞᱟᱹᱜᱼᱟ᱾ ᱵᱟᱝ ᱦᱤᱞᱟᱹᱜᱼᱟ᱾ ᱚᱦᱚᱸ, ᱵᱟᱝ ᱦᱤᱞᱟᱹᱜᱼᱟ᱾ ᱪᱮᱫ ᱡᱤᱱᱤᱥ ᱚᱱᱠᱟ ᱫᱚ? ᱚᱱᱟ ᱜᱮᱞᱤᱧ ᱠᱩᱞᱤᱭᱮᱫ ᱵᱤᱱᱟ᱾ ᱪᱮᱫ ᱡᱤᱱᱤᱥ ᱫᱚ ᱱᱚᱰᱮ ᱠᱷᱚᱱ ᱦᱟᱸᱰᱮ ᱪᱟᱞᱟᱜᱼᱟ, ᱠᱤᱱᱛᱩ ᱦᱤᱞᱟᱹᱣ ᱫᱚ ᱵᱟᱝ ᱦᱤᱞᱟᱹᱜᱼᱟ? ᱱᱚᱣᱟ ᱫᱨᱤᱥᱴᱤ ᱫᱚ, ᱢᱮᱫ ᱫᱨᱤᱥᱴᱤ᱾ ᱟᱫᱚ ᱟᱹᱞᱤᱧ ᱞᱟᱹᱭᱟ ᱪᱮᱫ ᱵᱟᱝ, ᱚᱱᱟ ᱫᱚ ᱦᱚᱨ ᱜᱮ ᱵᱟᱝ ᱦᱤᱞᱟᱹᱜᱼᱟ᱾ ᱦᱮᱸ᱾ ᱥᱤᱫᱷᱟᱹ ᱪᱟᱞᱟᱜᱼᱟ ᱥᱮ, ᱛᱚ ᱵᱟᱝ ᱦᱤᱞᱟᱹᱜᱼᱟ ᱦᱚᱨ ᱫᱚ, ᱦᱚᱨ ᱫᱚ ᱦᱚᱨ ᱛᱟᱦᱮᱸ ᱠᱚᱜᱼᱟ᱾ ᱦᱳᱭ ᱥᱮ ᱵᱟᱝ? ᱟᱹᱰᱤ ᱴᱷᱤᱠ ᱛᱮᱞᱟ ᱵᱤᱱ ᱮᱢ ᱠᱮᱜᱼᱟ᱾ ᱦᱳᱭ᱾ ᱟᱹᱵᱤᱱ ᱪᱮᱫ ᱵᱤᱱ ᱞᱟᱹᱭᱟ? ᱦᱚᱨ ᱠᱚᱫᱚ ᱵᱟᱝ ᱦᱤᱞᱟᱹᱜᱼᱟ᱾ ᱥᱮᱢ ᱠᱟᱱ ᱜᱮᱭᱟ ᱚᱱᱟ ᱦᱚᱸ, ᱟᱨ ᱢᱤᱫᱴᱮᱱ ᱱᱚᱣᱟ ᱱᱚᱡᱚᱨ ᱫᱨᱤᱥᱴᱤ ᱦᱚᱸ ᱢᱤᱫᱴᱟᱝ, ᱚᱱᱟ ᱦᱚᱸ ᱵᱟᱝ ᱦᱤᱞᱟᱹᱜᱼᱟ᱾ ᱵᱟᱝ ᱦᱤᱞᱟᱹᱜᱼᱟ᱾ ᱞᱟᱹᱭ ᱧᱚᱜ ᱟᱯᱮ ᱠᱟᱱ ᱛᱟᱵᱚᱱᱟ᱾ ᱡᱟᱦᱟᱸᱭ ᱜᱮ ᱱᱩᱭ ᱵᱚᱭᱦᱟ ᱞᱟᱹᱭ ᱠᱮᱜᱼᱟ, ᱚᱱᱠᱟ ᱜᱮ ᱞᱟᱹᱭ ᱠᱮᱜᱼᱟ᱾ ᱚᱱᱟ ᱨᱮᱱᱟᱜ ᱛᱮᱞᱟ ᱫᱚ ᱚᱱᱟ ᱜᱮ᱾ ᱱᱚᱰᱮ ᱠᱷᱚᱱ ᱦᱟᱸᱰᱮ ᱪᱟᱞᱟᱜᱼᱟ, ᱠᱤᱱᱛᱩ ᱚᱱᱟ ᱫᱚ ᱦᱤᱞᱟᱹᱣ ᱫᱚ ᱵᱟᱝ ᱦᱤᱞᱟᱹᱜᱼᱟ᱾ ᱦᱚᱨ ᱜᱮ ᱛᱟᱵᱚᱱ᱾ ᱦᱚᱨ ᱜᱮ ᱛᱟᱵᱚᱱ᱾ ᱚᱱᱟ ᱩᱛᱛᱚᱨ ᱵᱤᱱ ᱞᱟᱹᱭ ᱠᱮᱜᱼᱟ᱾ ᱚᱱᱟ ᱜᱮ ᱟᱹᱰᱤ ᱥᱟᱨᱦᱟᱣ᱾ ᱟᱨ ᱵᱟᱯᱮ ᱞᱟᱹᱭ ᱫᱟᱲᱮᱭᱟᱜᱼᱟ? ᱤᱧ ᱞᱟᱹᱭ ᱟᱯᱮᱭᱟ᱾ ᱦᱚᱸ᱾ ᱚᱱᱟ ᱫᱚ ᱟᱯᱮ ᱚᱠᱟ ᱨᱮᱯᱮ ᱛᱤᱸᱜᱩ ᱟᱠᱟᱱᱟ? ᱥᱚᱲᱚᱠ ᱨᱮ᱾ ᱥᱚᱲᱚᱠ ᱫᱚ ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱣ ᱟᱠᱟᱱᱟ ᱥᱮ ᱵᱟᱝ? ᱦᱚᱸ᱾ ᱚᱱᱟ ᱦᱤᱞᱟᱹᱜᱼᱟ ᱠᱤ? ᱵᱟᱝᱟ᱾ ᱵᱟᱝ ᱦᱤᱞᱟᱹᱜᱼᱟ᱾ ᱚᱱᱟ ᱨᱮᱱᱟᱜ, ᱱᱚᱣᱟ ᱠᱩᱠᱞᱤ ᱨᱮᱱᱟᱜ ᱛᱮᱞᱟ ᱦᱩᱭᱱᱟ ᱥᱚᱲᱚᱠ᱾ ᱦᱳᱭ, ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱜᱼᱟ, ᱢᱮᱱᱠᱷᱟᱱ ᱦᱤᱞᱟᱹᱣ ᱫᱚ ᱵᱟᱝ ᱦᱤᱞᱟᱹᱜᱼᱟ᱾ ᱟᱢ ᱢᱟᱲᱟᱝ ᱨᱮᱫᱚ ᱪᱮᱫ ᱢᱮᱱᱟᱜᱼᱟ? ᱢᱟᱲᱟᱝ ᱨᱮᱢᱟ ᱚᱱᱠᱟ ᱞᱤᱧ ᱞᱟᱹᱭ ᱠᱷᱟᱱ ᱢᱟ ᱥᱚ ᱥᱚ ᱦᱚᱲ ᱦᱚᱸ ᱢᱮᱱᱟᱜ ᱫᱟᱲᱮ ᱠᱚᱣᱟ, ᱠᱤᱱᱛᱩ ᱟᱹᱞᱤᱧ ᱢᱟᱲᱟᱝ ᱨᱮᱫᱚ ᱚᱱᱟ ᱜᱮᱞᱤᱧ ᱞᱟᱹᱭᱟ, ᱟᱹᱰᱤ ᱜᱟᱱ ᱦᱚᱲ ᱢᱮᱱᱟᱜ ᱠᱚᱣᱟ᱾ ᱟᱫᱚ ᱚᱱᱠᱟ ᱠᱩᱠᱞᱤ ᱫᱚᱦᱚ ᱠᱟᱜ, ᱟᱢ ᱢᱟᱲᱟᱝ ᱨᱮ ᱪᱮᱫ ᱢᱮᱱᱟᱜᱼᱟ? ᱟᱵᱚ ᱢᱟᱲᱟᱝ ᱨᱮ? ᱟᱢ ᱢᱟᱲᱟᱝ ᱨᱮ᱾ ᱦᱳᱭ, ᱤᱧ ᱢᱟᱲᱟᱝ ᱨᱮᱫᱚ ᱱᱚᱣᱟ ᱢᱮᱱᱟᱜ ᱟᱠᱟᱫᱼᱟ, ᱟᱵᱚ ᱱᱚᱣᱟ ᱪᱮᱫ ᱠᱚ ᱢᱮᱱᱟ, ᱢᱟᱭᱠᱨᱳᱯᱷᱳᱱ᱾ ᱟᱫᱚ ᱵᱚᱭᱦᱟ, ᱢᱤᱫᱴᱮᱡ ᱠᱟᱛᱷᱟ ᱞᱤᱧ ᱞᱟᱹᱭᱟ, ᱢᱟᱭᱠᱨᱳᱯᱷᱳᱱ ᱟᱨ ᱟᱹᱵᱤᱱ ᱜᱮᱵᱤᱱ ᱧᱮᱞᱚᱜ ᱠᱟᱱᱟ ᱫᱚᱨᱥᱚᱠ ᱠᱚ, ᱟᱫᱚ ᱚᱱᱠᱟ ᱢᱟ ᱵᱟᱹᱞᱤᱧ ᱩᱭᱦᱟᱹᱨ ᱧᱟᱢ ᱫᱟᱲᱮᱭᱟᱜ ᱠᱟᱱᱟ, ᱛᱚ ᱟᱹᱞᱤᱧ ᱟᱢ ᱢᱟᱲᱟᱝ ᱨᱮ ᱪᱮᱫ ᱢᱮᱱᱟᱜᱼᱟ? ᱤᱧ ᱢᱟᱲᱟᱝ ᱨᱮ᱾ ᱠᱚᱭᱚᱜᱚᱜ ᱯᱮ᱾ ᱢᱟᱲᱟᱝ ᱨᱮ ᱪᱮᱫ ᱢᱮᱱᱟᱜᱼᱟ? ᱦᱳᱭ᱾ ᱤ᱾ ᱟᱢ ᱢᱟᱲᱟᱝ ᱨᱮ, ᱟᱢ ᱢᱟᱲᱟᱝ ᱨᱮ᱾ ᱟᱢ ᱢᱟᱲᱟᱝ ᱨᱮ᱾ ᱟ᱾ ᱟᱢ ᱢᱟᱲᱟᱝ ᱨᱮ ᱟ ᱢᱮᱱᱟᱜᱼᱟ᱾ ᱵᱟᱹᱧ ᱞᱟᱹᱭ ᱫᱟᱲᱮᱭᱟᱜᱼᱟ᱾ ᱵᱟᱹᱧ ᱞᱟᱹᱭ ᱫᱟᱲᱮᱭᱟᱜᱼᱟ᱾ ᱟᱨ ᱴᱷᱤᱠ ᱵᱤᱱ ᱞᱟᱹᱭ ᱠᱮᱜᱼᱟ, ᱚᱱᱟ ᱥᱩᱨ ᱜᱮ ᱞᱟᱹᱭ ᱵᱤᱱ᱾ ᱚ᱾ ᱚ᱾ ᱦᱚᱸ, ᱚ ᱦᱚᱸ, ᱚᱱᱟ ᱥᱩᱨ ᱨᱮᱱᱟᱜ ᱠᱟᱱᱟ᱾ ᱚᱱᱟ ᱥᱩᱨ ᱨᱮᱱᱟᱜ ᱜᱮ᱾ ᱚᱱᱟ ᱥᱩᱨ ᱨᱮᱱᱟᱜ ᱜᱮᱯᱮ ᱞᱟᱹᱭ ᱠᱮᱜᱼᱟ᱾ ᱤ᱾ ᱤ᱾ ᱤ ᱦᱚᱸ ᱚᱱᱟ ᱥᱩᱨ ᱨᱮᱱᱟᱜ ᱜᱮ᱾ ᱚᱱᱠᱟ ᱜᱮ, ᱟᱨ ᱠᱟᱹᱴᱤᱡ ᱪᱩᱞᱩᱝ᱾ ᱟᱹᱞᱤᱧ ᱞᱤᱧ ᱞᱟᱹᱭᱮᱜᱼᱟ, ᱟᱹᱞᱤᱧ ᱤᱫᱤ ᱠᱟᱛᱮ ᱚᱠᱟ ᱠᱩᱠᱞᱤ ᱨᱮᱱᱟᱜ ᱞᱟᱹᱭ ᱞᱤᱧ ᱞᱟᱹᱭ ᱠᱟᱜᱼᱟ, ᱟᱡ ᱢᱮᱱᱟᱜᱼᱟ᱾ ᱟ, ᱟᱠ, ᱟᱡ ᱯᱚᱨᱮ ᱟᱢ᱾ ᱟ, ᱟᱠ, ᱟᱡ ᱯᱚᱨᱮ ᱟᱢ ᱢᱮᱱᱟᱜᱼᱟ᱾ ᱞᱟᱹᱭᱟ ᱯᱮ ᱛᱚ᱾ ᱚᱱᱟ ᱤᱫᱤ ᱟᱡ ᱢᱮᱱᱟᱜᱼᱟ᱾ ᱟᱡ᱾ ᱢᱟᱱᱮ ᱚ, ᱚᱛ, ᱚᱜ, ᱚᱝ, ᱚᱞ᱾ ᱟ, ᱟᱠ, ᱟᱡ, ᱟᱢ᱾ ᱟᱢ ᱢᱟᱲᱟᱝ ᱨᱮᱫᱚ ᱟᱡ ᱢᱮᱱᱟᱜᱼᱟ᱾ ᱵᱟᱰᱟᱭᱟ ᱯᱮ ᱥᱮ ᱵᱟᱝ? ᱦᱚᱸ᱾ ᱦᱚᱸ, ᱟᱡ ᱢᱟᱲᱟᱝ ᱫᱚ, ᱟᱢ ᱢᱟᱲᱟᱝ ᱫᱚ ᱟᱡ ᱢᱮᱱᱟᱜᱼᱟ᱾ ᱱᱚᱣᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱠᱟᱱᱟ᱾ ᱴᱷᱤᱠ ᱜᱮᱭᱟ ᱵᱤᱴᱤ, ᱤᱧ ᱥᱟᱞᱟᱜ ᱢᱤᱫ ᱜᱷᱟᱹᱲᱤᱡ ᱯᱮ ᱜᱟᱞᱢᱟᱨᱟᱣ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾